ᱟᱵᱚᱣᱟᱜ ᱵᱷᱳᱴ ᱵᱚᱱ ᱟᱹᱠᱷᱨᱤᱧᱮᱜᱼᱟ, ᱟᱵᱚᱨᱮᱱ ᱜᱤᱫᱽᱨᱟᱹ ᱠᱚᱣᱟᱜ ᱵᱷᱚᱵᱤᱥᱥᱚ, ᱟᱵᱚᱣᱟᱜ ᱥᱚᱢᱟᱡᱽ, ᱟᱵᱚᱣᱟᱜ ᱡᱟᱹᱛᱤ ᱫᱷᱚᱨᱚᱢ, ᱡᱚᱛᱚ ᱚᱱᱟ ᱯᱟᱸᱪ ᱯᱟᱹᱭᱞᱟᱹ ᱪᱟᱣᱞᱮ ᱛᱮᱯᱮ ᱟᱹᱠᱷᱨᱤᱧᱮᱜᱼᱟ᱾ ᱟᱨ ᱚᱱᱟ ᱯᱟᱸᱪ ᱯᱟᱹᱭᱞᱟᱹ ᱪᱟᱣᱞᱮ ᱛᱮ ᱱᱤᱭᱟᱹ ᱫᱚᱢ ᱯᱮ ᱟᱹᱠᱷᱨᱤᱧ ᱠᱷᱟᱱ, ᱚᱱᱟ ᱡᱟᱦᱟᱸ ᱟᱵᱚᱣᱟᱜ ᱥᱚᱝᱵᱤᱫᱷᱟᱱ ᱠᱚ ᱢᱮᱱᱟᱜᱼᱟ, ᱚᱱᱟ ᱠᱚ ᱡᱚᱛᱚ ᱪᱟᱵᱟᱜᱼᱟ ᱟᱨ ᱫᱩᱵᱟᱨᱟ ᱛᱤᱥ ᱨᱮᱜᱮ ᱵᱟᱭ ᱦᱮᱡ ᱨᱩᱣᱟᱹᱲᱚᱜᱼᱟ᱾ ᱟᱵᱚᱨᱮᱱ ᱜᱤᱫᱽᱨᱟᱹ ᱦᱟᱸᱜ ᱡᱟᱦᱟᱸ ᱯᱟᱲᱦᱟᱜ ᱞᱟᱹᱜᱤᱫ ᱡᱟᱦᱟᱸ ᱦᱳᱥᱴᱮᱞ ᱠᱚᱠᱚ ᱧᱟᱢᱮᱜᱼᱟ, ᱡᱟᱦᱟᱸ ᱯᱟᱸᱪ ᱯᱟᱹᱭᱞᱟᱹ ᱪᱟᱣᱞᱮ ᱯᱮ ᱧᱟᱢᱮᱜᱼᱟ, ᱡᱟᱦᱟᱸ 1000 ᱴᱟᱠᱟ ᱵᱷᱚᱛᱟ ᱯᱮ ᱧᱟᱢᱮᱜᱼᱟ, ᱚᱱᱟ ᱦᱚᱸ ᱵᱟᱵᱚ ᱧᱟᱢᱟ᱾ ᱪᱮ ᱱᱚᱣᱟ ᱥᱚᱵᱷᱟ ᱨᱮ ᱢᱚᱧᱪ ᱨᱮ ᱥᱚᱦᱚᱨ ᱥᱮᱴᱮᱨ ᱟᱠᱟᱱ ᱱᱮᱨᱟᱞᱯᱚᱛᱤ ᱵᱤᱫᱷᱟᱭᱚᱠ, ᱟᱵᱚ ᱠᱮᱱᱰᱤᱰᱮᱴ ᱟᱧᱡᱟᱱᱟ ᱥᱚᱨᱮᱱ ᱟᱨ ᱜᱚᱢᱠᱮ ᱠᱚ, ᱡᱟᱜᱮ ᱱᱚᱣᱟ ᱪᱩᱱᱟᱣ ᱥᱚᱵᱷᱟ ᱨᱮ ᱥᱚᱦᱚᱨ ᱥᱮᱴᱮᱨ ᱟᱠᱟᱱ ᱵᱚᱭᱦᱟ ᱠᱚ, ᱢᱤᱥᱤ ᱠᱚ, ᱢᱟᱹᱡᱷᱤ ᱦᱟᱲᱟᱢ ᱠᱚ, ᱥᱟᱱᱟᱢ ᱠᱚ ᱟᱹᱞᱤᱧᱟᱜ ᱟᱯᱮ ᱴᱷᱮᱱ ᱞᱟᱦᱟᱛᱮ ᱡᱚᱦᱟᱨ᱾ ᱱᱚᱣᱟ ᱪᱩᱱᱟᱣ ᱫᱚ 5 ᱥᱟᱞ ᱨᱮ ᱢᱤᱫ ᱫᱷᱟᱣ ᱵᱚᱱ ᱧᱟᱢᱟ ᱥᱚᱢᱚᱭ, ᱟᱨ ᱱᱚᱣᱟ ᱚᱠᱛᱚ ᱡᱩᱫᱤ ᱵᱚᱱ ᱯᱩᱪᱩᱡᱟ, ᱮᱱᱠᱷᱟᱱ ᱟᱨᱚ 5 ᱥᱟᱞ ᱵᱟᱫ ᱛᱮ ᱟᱨᱚ ᱱᱚᱣᱟ ᱫᱤᱱ ᱵᱚᱱ ᱦᱤᱡᱩᱜᱼᱟ᱾ ᱱᱚᱣᱟ ᱢᱚᱦᱮᱥᱯᱩᱨ ᱮᱨᱤᱭᱟ ᱨᱮᱦᱚᱸ ᱟᱵᱚᱣᱟᱜ ᱡᱷᱟᱲᱠᱷᱚᱸᱰ ᱢᱩᱠᱛᱤ ᱢᱳᱨᱪᱟ ᱫᱚ ᱟᱹᱰᱤ ᱠᱮᱴᱮᱡ ᱛᱟᱦᱮᱸ ᱠᱟᱱᱟ᱾ ᱟᱵᱚᱣᱟᱜ ᱯᱟᱨᱴᱤ ᱠᱚ ᱨᱟᱹᱯᱩᱫ ᱠᱮᱜᱼᱟ, ᱢᱮᱱᱠᱷᱟᱱ ᱫᱤᱥᱚᱢ ᱦᱚᱲ ᱫᱚ ᱡᱟᱦᱟᱸ ᱞᱮᱠᱟ ᱢᱮᱱᱟᱜ ᱵᱚᱱᱟ, ᱚᱱᱠᱟ ᱜᱮ ᱢᱮᱱᱟᱜ ᱵᱚᱱᱟ᱾ ᱞᱤᱰᱟᱨ ᱠᱚ ᱪᱟᱞᱟᱣ ᱮᱱᱟ, ᱫᱟᱞᱟᱞ ᱮᱱᱟ ᱠᱚ, ᱚᱠᱚᱭ ᱠᱚ ᱵᱤᱡᱮᱰᱤ ᱮᱱᱟ, ᱚᱠᱚᱭ ᱵᱤᱡᱮᱯᱤ ᱮᱱᱟ ᱠᱚ᱾ ᱚᱱᱠᱟ ᱜᱮ ᱡᱷᱟᱲᱠᱷᱚᱸᱰ ᱯᱚᱱᱚᱛ ᱨᱮᱦᱚᱸ, ᱢᱮᱱᱠᱷᱟᱱ ᱫᱤᱥᱚᱢ ᱦᱚᱲ ᱫᱚ ᱡᱚᱛᱚ ᱢᱤᱫ ᱯᱟᱥᱴᱟ ᱠᱚ ᱛᱤᱸᱜᱩᱭᱮᱱᱟ᱾ ᱡᱟᱦᱟᱸᱭ ᱚᱲᱟᱜ ᱨᱟᱹᱯᱩᱫ ᱥᱟᱱᱟ ᱞᱮᱫᱮᱭᱟ, ᱢᱮᱱᱠᱷᱟᱱ ᱟᱵᱚᱣᱟᱜ ᱚᱲᱟᱜ ᱫᱩᱣᱟᱹᱨ ᱢᱟ ᱡᱷᱟᱲᱠᱷᱚᱸᱰ ᱨᱮ ᱵᱮᱱᱟᱣᱮᱱ ᱜᱮᱭᱟ, ᱱᱚᱰᱮ ᱦᱚᱸ ᱚᱱᱠᱟ ᱜᱮᱵᱚᱱ ᱵᱮᱱᱟᱣᱟ᱾ ᱱᱚᱣᱟ ᱪᱩᱱᱟᱹᱣ ᱫᱚ ᱟᱹᱰᱤ ᱜᱮ ᱞᱟᱹᱠᱛᱤᱭᱟ ᱱᱚᱣᱟ ᱪᱩᱱᱟᱹᱣ ᱨᱮ ᱫᱟᱲᱮ ᱫᱚ᱾ ᱡᱟᱦᱟᱸᱭ ᱵᱷᱟᱨᱚᱛᱤᱭᱚ ᱡᱚᱱᱚᱛᱟ ᱯᱟᱨᱴᱤ ᱥᱚᱝᱵᱤᱫᱷᱟᱱ ᱵᱚᱫᱚᱞ ᱨᱮᱭᱟᱜ ᱦᱚᱸᱭ ᱩᱭᱦᱟᱹᱨ ᱟᱠᱟᱫᱼᱟ᱾ ᱟᱵᱚᱣᱟᱜ ᱡᱮ ᱦᱚᱠ ᱟᱹᱭᱫᱟᱹᱨᱤ ᱟᱹᱰᱤ ᱜᱟᱱ ᱢᱮᱱᱟᱜᱼᱟ, ᱚᱱᱟ ᱦᱚᱸ ᱠᱟᱹᱡ ᱠᱟᱹᱡ ᱛᱮ ᱢᱮᱴᱟᱣ ᱥᱟᱱᱟᱭᱮᱫ ᱠᱚᱣᱟ᱾ ᱟᱨ ᱵᱤᱡᱮᱰᱤ ᱦᱚᱸᱵᱚᱱ ᱧᱮᱞ ᱠᱮᱫᱮᱭᱟ, 25 ᱥᱟᱞ ᱵᱷᱳᱴ ᱡᱮ ᱩᱭᱦᱟᱹᱨ ᱵᱚᱱᱟ, ᱵᱟᱹᱠᱤ ᱫᱤᱱ ᱫᱚ ᱟᱵᱚ ᱥᱟᱞᱟᱜ ᱡᱟᱦᱟᱱᱟᱜ ᱥᱟᱹᱜᱟᱹᱭ ᱫᱚ ᱵᱟᱭ ᱛᱟᱦᱮᱱ ᱛᱟᱭᱟ᱾ ᱟᱵᱚ ᱫᱚ ᱵᱷᱟᱨᱚᱛ ᱡᱟᱠᱟᱛ ᱨᱮ ᱢᱮᱱᱟᱜ ᱵᱚᱱᱟ᱾ ᱱᱚᱛᱮ ᱟᱯᱮ ᱩᱲᱤᱥᱥᱟ ᱯᱚᱱᱚᱛ ᱨᱮ, ᱦᱟᱱᱛᱮ ᱡᱷᱟᱲᱠᱷᱚᱸᱰ ᱯᱚᱱᱚᱛ, ᱵᱮᱝᱜᱚᱞ ᱯᱚᱱᱚᱛ, ᱵᱤᱦᱟᱨ ᱯᱚᱱᱚᱛ, ᱟᱥᱟᱢ ᱫᱷᱟᱹᱨᱤᱡ ᱟᱭᱢᱟ ᱦᱚᱲ ᱢᱮᱱᱟᱜ ᱵᱚᱱᱟ᱾ ᱟᱵᱚᱣᱟᱜ ᱦᱚᱸ ᱨᱟᱡᱽᱱᱤᱛᱤᱠ ᱟᱠᱷᱲᱟ ᱠᱟᱱᱟ ᱡᱷᱟᱲᱠᱷᱚᱸᱰ ᱢᱩᱠᱛᱤ ᱢᱳᱨᱪᱟ᱾ ᱱᱚᱣᱟ ᱨᱟᱡᱽᱱᱤᱛᱤᱠ ᱟᱠᱷᱲᱟ ᱠᱷᱚᱱᱟᱜ ᱵᱚᱱ ᱪᱟᱞᱟᱜᱼᱟ ᱨᱟᱡᱽ ᱫᱚᱨᱵᱟᱨ ᱛᱮ, ᱪᱟᱦᱮ ᱵᱷᱩᱵᱽᱱᱮᱥᱚᱨ, ᱪᱟᱦᱮ ᱫᱤᱞᱞᱤ᱾ ᱚᱸᱰᱮ ᱜᱮ ᱚᱱᱟ ᱫᱚᱨᱵᱟᱨ ᱨᱮᱜᱮ ᱟᱵᱚᱣᱟᱜ ᱠᱟᱛᱷᱟ ᱵᱚᱱ ᱨᱚᱲᱟ, ᱟᱹᱫᱤᱵᱟᱹᱥᱤᱭᱟᱜ ᱠᱟᱛᱷᱟ, ᱱᱚᱰᱮᱱ ᱠᱚ ᱢᱩᱞᱵᱟᱹᱥᱤ ᱠᱚᱣᱟᱜ ᱠᱟᱛᱷᱟ᱾ ᱚᱱᱟ ᱞᱟᱹᱜᱤᱫ ᱜᱮ ᱟᱥᱟᱲ 60 ᱨᱮ ᱵᱷᱳᱴ ᱮᱢ ᱫᱚᱞᱤᱧ ᱢᱮᱱᱮᱫᱼᱟ᱾ ᱱᱚᱣᱟ ᱫᱷᱟᱹᱨᱛᱤ ᱨᱮ ᱚᱠᱚᱭ ᱦᱚᱸ ᱡᱟᱭᱡᱩᱜᱽ ᱫᱚ ᱵᱟᱵᱚᱱ ᱛᱟᱦᱮᱱᱟ᱾ ᱱᱚᱣᱟ ᱫᱷᱟᱹᱨᱛᱤ ᱨᱮ ᱢᱮᱱᱟᱜ ᱵᱚᱱᱟ, ᱢᱮᱱᱠᱷᱟᱱ ᱦᱤᱡᱩᱜ ᱠᱟᱱ ᱟᱵᱚᱣᱟᱜ ᱨᱟᱭᱨᱤᱛ, ᱟᱵᱚᱣᱟᱜ ᱡᱟᱱᱟᱢ ᱟᱭᱳ ᱟᱲᱟᱝ, ᱟᱵᱚᱣᱟᱜ ᱚᱞ ᱪᱤᱠᱤ, ᱟᱵᱚᱣᱟᱜ ᱡᱟᱦᱮᱨ ᱜᱟᱲ, ᱟᱵᱚᱣᱟᱜ ᱢᱟᱹᱡᱷᱤ ᱟᱠᱷᱲᱟ, ᱟᱵᱚᱣᱟᱜ ᱨᱟᱭᱨᱤᱛ ᱱᱚᱣᱟ ᱫᱷᱟᱹᱨᱛᱤ ᱨᱮ ᱡᱮᱢᱚᱱ ᱡᱟᱭᱡᱩᱜᱽ ᱡᱤᱣᱤᱫ ᱛᱟᱦᱮᱱ ᱢᱟ᱾ ᱟᱹᱥᱩᱞᱚᱜ ᱠᱟᱱᱟ ᱵᱚᱱ ᱱᱚᱣᱟ ᱫᱤᱥᱚᱢ ᱨᱮ᱾ ᱱᱚᱣᱟ ᱫᱤᱥᱚᱢ ᱨᱮ ᱟᱭᱢᱟ ᱦᱚᱲ ᱠᱚ ᱪᱟᱞᱟᱣ ᱠᱟᱱᱟ ᱴᱟᱴᱟ ᱵᱟᱡᱟᱨ, ᱵᱳᱠᱟᱨᱳ ᱦᱚᱸᱠᱚ ᱪᱟᱞᱟᱣ ᱟᱠᱟᱱᱟ᱾ ᱢᱮᱱᱠᱷᱟᱱ ᱚᱱᱠᱟ ᱫᱚ ᱛᱤᱱᱟᱹᱜ ᱫᱤᱱ ᱵᱚᱱ ᱛᱟᱦᱮᱱᱟ? ᱟᱵᱚᱣᱟᱜ ᱱᱚᱣᱟ ᱫᱷᱟᱹᱨᱛᱤ ᱥᱮᱫᱟᱭ ᱦᱟᱯᱲᱟᱢ ᱠᱚ ᱱᱚᱣᱟ ᱫᱷᱟᱹᱨᱛᱤ ᱨᱮ, ᱱᱚᱝᱠᱟᱱ ᱫᱷᱟᱹᱨᱛᱤ ᱨᱮ ᱟᱵᱚ ᱫᱚᱠᱚ ᱛᱟᱹᱯᱩ ᱦᱚᱴᱚ ᱟᱠᱟᱫ ᱵᱚᱱᱟ᱾ ᱱᱚᱣᱟ ᱵᱤᱨ ᱵᱩᱨᱩ ᱛᱮ ᱥᱟᱡᱟᱣ ᱟᱠᱟᱱᱟ᱾ ᱱᱚᱣᱟ ᱫᱷᱟᱹᱨᱛᱤ ᱨᱮᱜᱮ ᱢᱮᱲᱦᱮᱫ ᱨᱮᱭᱟᱜ ᱫᱷᱤᱨᱤ ᱦᱚᱸ ᱢᱮᱱᱟᱜᱼᱟ᱾ ᱟᱨ ᱚᱱᱟ ᱨᱮᱭᱟᱜ ᱯᱷᱟᱭᱫᱟ ᱫᱚ ᱫᱤᱥᱚᱢ ᱦᱚᱲ, ᱟᱵᱚ ᱫᱚ ᱵᱟᱝ ᱠᱚ ᱦᱟᱹᱴᱤᱧ ᱟᱵᱚᱱ ᱠᱟᱱ᱾ ᱚᱱᱟ ᱫᱚ ᱵᱷᱩᱵᱽᱱᱮᱥᱚᱨ ᱟᱨ ᱥᱮᱬᱟ ᱥᱮᱬᱟ ᱵᱮᱯᱟᱨᱤᱭᱟᱹ, ᱡᱟᱦᱟᱸ ᱵᱷᱟᱨᱚᱛᱤᱭᱚ ᱡᱚᱱᱚᱛᱟ ᱯᱟᱨᱴᱤ ᱦᱚᱲ ᱜᱮ ᱚᱱᱟ ᱨᱮᱭᱟᱜ ᱢᱮᱲᱦᱮᱫ ᱫᱷᱤᱨᱤ ᱨᱮᱭᱟᱜ ᱨᱚᱥ ᱨᱮᱭᱟᱜ ᱨᱚᱰᱚᱡ ᱠᱟᱛᱮ ᱜᱮ ᱩᱱᱠᱩ ᱜᱮ ᱯᱷᱟᱭᱫᱟ ᱠᱚ ᱧᱟᱢᱮᱫᱼᱟ᱾ ᱚᱱᱟᱛᱮ ᱟᱵᱚ ᱦᱚᱸ ᱚᱱᱠᱟ ᱵᱚᱱ ᱡᱩᱢᱤᱫᱚᱜᱼᱟ᱾ ᱵᱤᱱᱟᱹ ᱨᱟᱡᱽᱱᱤᱛᱤᱠ ᱟᱠᱷᱲᱟ ᱛᱮ ᱱᱚᱣᱟ ᱫᱤᱥᱚᱢ ᱨᱮ ᱦᱚᱲ ᱵᱟᱠᱚ ᱩᱨᱩᱢᱮᱭᱟ᱾ ᱫᱤᱥᱚᱢ ᱜᱩᱨᱩ ᱥᱤᱵᱩ ᱥᱚᱨᱮᱱ, ᱥᱟᱱᱛᱟᱲ ᱯᱟᱨᱜᱟᱱᱟ ᱠᱚ ᱱᱚᱣᱟ ᱵᱷᱚᱸᱡᱽ ᱫᱤᱥᱚᱢ, ᱩᱲᱤᱥᱥᱟ ᱯᱚᱱᱚᱛ ᱨᱮ ᱫᱤᱥᱚᱢ ᱦᱚᱲᱮ ᱡᱟᱜᱣᱟᱨ ᱟᱠᱟᱫ ᱵᱚᱱᱟ᱾ ᱱᱤᱛᱚᱝ ᱫᱚ ᱩᱱᱤᱭᱟᱜ ᱩᱢᱮᱨ ᱦᱩᱭᱱᱟ, ᱚᱱᱟᱛᱮ ᱱᱚᱣᱟ ᱯᱨᱚᱪᱟᱨ ᱨᱮ ᱵᱟᱹᱠᱤᱱ ᱦᱤᱡᱩᱜ ᱠᱟᱱ᱾ ᱚᱱᱟᱛᱮ ᱢᱟ ᱟᱯᱮ ᱴᱷᱮᱱ ᱟᱹᱞᱤᱧᱟᱜ ᱟᱨᱫᱟᱥ, ᱡᱟᱦᱟᱸ ᱞᱮᱠᱟ ᱢᱟᱲᱟᱝ ᱱᱚᱣᱟ ᱵᱷᱚᱸᱡᱽ ᱫᱤᱥᱚᱢ ᱨᱮᱦᱚᱸ ᱟᱜ ᱥᱟᱨ ᱜᱮ ᱡᱤᱛᱠᱟᱹᱨᱚᱜ ᱠᱟᱱ ᱛᱟᱦᱮᱸᱱ, ᱫᱤᱥᱚᱢ ᱦᱚᱲ ᱵᱚᱱ ᱡᱩᱢᱤᱫ ᱵᱚᱱ ᱛᱟᱦᱮᱸ ᱠᱟᱱᱟ᱾ ᱟᱨ ᱛᱮᱦᱮᱧ ᱫᱚ ᱡᱟᱦᱟᱸ ᱛᱤᱱᱟᱹᱜ ᱜᱮᱯᱮ ᱦᱮᱡ ᱥᱮᱴᱮᱨ ᱟᱠᱟᱱ, ᱛᱮᱦᱮᱧ ᱠᱷᱚᱱ ᱫᱚ ᱞᱟᱹᱯᱟᱹᱭ ᱯᱮ, ᱯᱮᱲᱟ ᱪᱮᱛᱟᱱ ᱯᱮᱲᱟ ᱠᱷᱚᱵᱚᱨ ᱟᱠᱚ ᱯᱮ ᱡᱮ ᱟᱜ ᱥᱟᱨ ᱨᱮᱜᱮ ᱵᱷᱳᱴ ᱵᱚᱱ ᱮᱢᱟ᱾ ᱱᱚᱣᱟ ᱢᱚᱭᱩᱨᱵᱷᱚᱸᱡᱽ ᱠᱷᱚᱱ ᱟᱜ ᱥᱟᱨ ᱟᱹᱫᱤᱵᱟᱹᱥᱤᱭᱟᱜ ᱡᱟᱦᱟᱸ ᱡᱤᱣᱤ ᱞᱟᱴᱠᱟᱣ ᱢᱮᱱᱟᱜᱼᱟ, ᱟᱜ ᱥᱟᱨ ᱨᱮ ᱴᱟᱢᱟᱠ ᱥᱟᱠᱣᱟ ᱨᱮ ᱵᱚᱸᱜᱟ ᱨᱮᱭᱟᱜ ᱟᱲᱟᱝ ᱢᱮᱱᱟᱜᱼᱟ᱾ ᱱᱚᱣᱟ ᱵᱟᱧᱪᱟᱣ ᱞᱟᱹᱜᱤᱫ ᱛᱮ ᱫᱤᱥᱚᱢ ᱦᱚᱲ ᱟᱜ ᱥᱟᱨ ᱥᱟᱵ ᱨᱮᱜᱮ ᱵᱷᱳᱴ ᱯᱮ ᱮᱢᱟ ᱱᱤᱭᱟᱹ ᱫᱷᱟᱣ ᱦᱚᱸ᱾ ᱫᱮᱠᱷᱟᱣ ᱟᱠᱚᱣᱟ ᱵᱚᱱ ᱱᱩᱠᱩ ᱡᱟᱦᱟᱸ ᱵᱮᱯᱟᱨᱤᱭᱟᱹ ᱠᱚ, ᱱᱩᱠᱩ ᱵᱷᱩᱵᱽᱱᱮᱥᱚᱨ ᱨᱮ ᱡᱟᱦᱟᱸᱭ ᱠᱚ ᱫᱩᱲᱩᱵ ᱟᱠᱟᱱ, ᱡᱮ ᱱᱚᱰᱮᱱ ᱠᱚ ᱟᱹᱫᱤᱵᱟᱹᱥᱤ, ᱱᱚᱰᱮᱱ ᱠᱚ ᱢᱩᱞᱵᱟᱥᱤ, ᱱᱟ ᱴᱟᱠᱟ ᱯᱚᱭᱥᱟ ᱛᱮᱠᱚ ᱮᱲᱮ ᱦᱚᱪᱚ ᱟᱠᱟᱱ, ᱱᱟ ᱠᱚ ᱮᱲᱮᱜᱼᱟ᱾ ᱟᱵᱚ ᱚᱲᱟᱜ ᱨᱮᱦᱚᱸ ᱦᱩᱲᱩ ᱪᱟᱣᱞᱮ ᱢᱮᱱᱟᱜᱼᱟ, ᱥᱤᱢ ᱥᱩᱠᱨᱤ ᱢᱮᱱᱟᱜ ᱠᱚᱣᱟ, ᱦᱚᱲᱟᱜ ᱛᱮᱫᱚ ᱟᱞᱚᱵᱚᱱ ᱠᱩᱥᱤ ᱨᱟᱹᱥᱠᱟᱹᱭ ᱢᱟ᱾ ᱟᱵᱚᱣᱟᱜ ᱛᱮᱜᱮ ᱠᱩᱥᱤ ᱨᱟᱹᱥᱠᱟᱹ ᱠᱟᱛᱮ ᱱᱚᱣᱟ ᱵᱷᱳᱴ ᱡᱤᱛᱠᱟᱹᱨᱚᱜ ᱢᱟᱵᱚᱱ᱾ ᱚᱱᱟᱛᱮ ᱢᱟ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱱᱚᱝᱠᱟ ᱜᱮ ᱦᱟᱨ ᱡᱟᱭᱜᱟ ᱨᱮ ᱦᱚᱲᱟᱜ ᱜᱟᱫᱮᱞ ᱜᱟᱫᱮᱞ ᱢᱮᱱᱟᱜ ᱵᱚᱱᱟ᱾ ᱱᱚᱰᱮ ᱦᱚᱸ ᱟᱭᱢᱟ ᱦᱚᱲ ᱢᱮᱱᱟᱜ ᱵᱚᱱᱟ᱾ ᱱᱚᱰᱮ ᱡᱩᱫᱤ ᱵᱚᱱ ᱞᱟᱹᱯᱟᱹᱭᱮᱱᱟ, ᱯᱮᱲᱟ ᱪᱮᱛᱟᱱ ᱯᱮᱲᱟ, ᱟᱜ ᱥᱟᱨ ᱡᱤᱛᱠᱟᱹᱨᱚᱜ ᱜᱮᱭᱟᱭ, ᱚᱠᱚᱭ ᱦᱚᱸ ᱵᱟᱠᱚ ᱨᱩᱠᱟᱹᱣ ᱫᱟᱲᱮᱭᱟᱜᱼᱟ᱾ ᱡᱟᱦᱟᱸ ᱞᱮᱠᱟ ᱥᱟᱯᱲᱟᱣ ᱮᱫᱟ ᱵᱚᱱ ᱡᱷᱟᱲᱠᱷᱚᱸᱰ ᱯᱚᱱᱚᱛ ᱨᱮ, ᱱᱚᱣᱟ ᱯᱚᱱᱚᱛ ᱨᱮ ᱚᱱᱠᱟ ᱵᱚᱱ ᱥᱟᱯᱲᱟᱣᱟ᱾ ᱦᱤᱡᱩᱜ ᱠᱟᱱ ᱫᱤᱱ ᱟᱵᱚ ᱦᱚᱸ ᱛᱟᱭᱚᱢ ᱫᱚ ᱨᱮᱸᱜᱮᱡ ᱨᱟᱵᱟᱝ ᱫᱚᱵᱚᱱ ᱠᱚᱴᱟ ᱜᱤᱰᱤᱭᱟ᱾ ᱟᱵᱚᱣᱟᱜ ᱚᱲᱟᱜ ᱨᱮᱜᱮ ᱫᱷᱚᱱ ᱫᱩᱨᱤᱵ ᱦᱚᱸ ᱯᱮᱨᱮᱡ ᱛᱟᱦᱮᱱᱟ, ᱚᱱᱠᱟ ᱟᱵᱚᱣᱟᱜ ᱦᱚᱸ ᱜᱟᱶᱛᱟ ᱛᱟᱦᱮᱱ ᱢᱟ᱾ ᱟᱹᱞᱤᱧ ᱚᱱᱛᱮ ᱠᱷᱚᱱᱟᱜ ᱦᱮᱡ ᱠᱟᱛᱮ ᱞᱤᱧ ᱜᱚᱲᱚ ᱟᱯᱮᱭᱟ, ᱡᱮᱢᱚᱱ ᱡᱟᱭᱡᱩᱜᱽ ᱱᱚᱝᱠᱟ ᱜᱮ ᱥᱚᱢᱚᱭ ᱥᱚᱢᱚᱭ ᱨᱮᱵᱚᱱ ᱧᱟᱯᱟᱢ ᱢᱟ᱾ ᱫᱤᱥᱚᱢ ᱨᱮᱭᱟᱜ ᱵᱚᱱ ᱠᱟᱛᱷᱟᱭᱟ, ᱥᱟᱶᱛᱟ ᱨᱮᱭᱟᱜ ᱵᱚᱱ ᱠᱟᱛᱷᱟᱭᱟ, ᱟᱹᱨᱤᱪᱟᱹᱞᱤ ᱨᱮᱭᱟᱜ ᱵᱚᱱ ᱠᱟᱛᱷᱟᱭᱟ᱾ ᱵᱷᱟᱨᱚᱛ ᱡᱟᱠᱟᱛ ᱨᱮ ᱡᱮᱢᱚᱱ ᱟᱵᱚ ᱦᱚᱸ ᱟᱹᱫᱤᱵᱟᱹᱥᱤ, ᱟᱵᱚ ᱦᱚᱸ ᱨᱟᱡᱽ ᱫᱚᱨᱵᱟᱨ ᱨᱮᱦᱚᱸ ᱟᱵᱚ ᱦᱚᱲ ᱠᱚ ᱛᱟᱦᱮᱱ ᱢᱟ, ᱟᱨ ᱵᱷᱩᱵᱽᱱᱮᱥᱚᱨ ᱨᱟᱡᱽ ᱫᱚᱨᱵᱟᱨ ᱢᱟᱹᱪᱤ ᱨᱮᱦᱚᱸ ᱟᱵᱚ ᱦᱚᱲ ᱠᱚ ᱛᱟᱦᱮᱱ ᱢᱟ᱾ ᱚᱱᱟ ᱞᱟᱹᱜᱤᱫ ᱟᱜ ᱥᱟᱨ ᱪᱷᱟᱯ ᱨᱮ ᱵᱷᱳᱴ ᱯᱮ ᱮᱢᱟ᱾ ᱟᱵᱚ ᱦᱚᱸ ᱱᱚᱣᱟ ᱫᱷᱟᱹᱨᱛᱤ ᱡᱟᱭᱡᱩᱜᱽ ᱫᱚ ᱵᱟᱵᱚᱱ ᱛᱟᱦᱮᱱᱟ᱾ ᱱᱚᱣᱟ ᱡᱤᱣᱤ ᱫᱚ ᱦᱚᱭ ᱡᱤᱣᱤ, ᱦᱟᱥᱟ ᱦᱚᱲᱢᱚ, ᱱᱤᱛ ᱢᱮᱱᱟᱜ ᱫᱷᱤᱱᱟᱹᱝ ᱵᱟᱹᱱᱩᱜ᱾ ᱢᱮᱱᱠᱷᱟᱱ ᱦᱤᱡᱩᱜ ᱠᱟᱱ ᱦᱚᱱ ᱜᱟᱲᱟ ᱞᱟᱹᱜᱤᱫ ᱡᱷᱟᱲᱠᱷᱚᱸᱰ ᱫᱤᱥᱚᱢ ᱨᱮ ᱟᱵᱚᱣᱟᱜ ᱦᱚᱸ ᱩᱯᱨᱩᱢ ᱛᱟᱦᱮᱱ ᱢᱟ, ᱵᱤᱦᱟᱨ ᱯᱚᱱᱚᱛ ᱨᱮ ᱟᱵᱚᱣᱟᱜ ᱩᱯᱨᱩᱢ ᱛᱟᱦᱮᱱ ᱢᱟ, ᱵᱷᱟᱨᱚᱛ ᱡᱟᱠᱟᱛ ᱨᱮᱦᱚᱸ ᱟᱵᱚᱣᱟᱜ ᱩᱯᱨᱩᱢ ᱛᱟᱦᱮᱱ ᱢᱟ᱾ ᱚᱱᱟ ᱠᱷᱟᱹᱛᱤᱨ ᱟᱜ ᱥᱟᱨ ᱪᱷᱟᱯ ᱨᱮ ᱵᱷᱳᱴ ᱯᱮ ᱮᱢᱟ᱾ ᱢᱟ, ᱟᱹᱞᱤᱧᱟᱜ ᱥᱚᱢᱚᱭ ᱠᱚᱢ ᱜᱮᱭᱟ, ᱟᱨ ᱱᱤᱛᱚᱝ ᱫᱚ ᱥᱟᱯᱲᱟᱣ ᱯᱮ, ᱵᱟᱨᱥᱤᱧ ᱵᱟᱫ ᱠᱷᱟᱱ ᱜᱮ ᱱᱟᱦᱟᱜ ᱵᱷᱳᱴ ᱯᱮ ᱮᱢᱟ᱾ ᱛᱮᱦᱮᱧ ᱠᱷᱚᱱ ᱫᱚ ᱯᱮᱲᱟ ᱪᱮᱛᱟᱱ ᱯᱮᱲᱟ ᱞᱟᱹᱯᱟᱹᱭ ᱯᱮ᱾ ᱟᱨ ᱡᱟᱦᱟᱸ ᱞᱮᱠᱟ ᱥᱮᱸᱫᱽᱨᱟ ᱠᱟᱨᱠᱟ ᱱᱤᱡᱮᱨᱟᱜ ᱫᱟᱠᱟ ᱯᱚᱴᱚᱢ ᱱᱤᱡᱮᱨᱟᱜ ᱟᱜ ᱥᱟᱨ ᱛᱮᱠᱚ ᱪᱟᱞᱟᱜ ᱥᱮᱸᱫᱽᱨᱟ, ᱚᱱᱠᱟ ᱜᱮ ᱡᱮᱢᱚᱱ ᱵᱷᱳᱴ ᱮᱢ ᱦᱚᱸ ᱱᱤᱡᱮᱨᱟᱜ ᱢᱚᱱ ᱴᱷᱟᱹᱣᱠᱟᱹ ᱠᱟᱛᱮ ᱟᱜ ᱥᱟᱨ ᱪᱷᱟᱯ ᱨᱮ ᱵᱚᱴᱚᱢ ᱯᱮ ᱫᱟᱵᱟᱣᱟ ᱟᱨ ᱟᱜ ᱥᱟᱨ ᱯᱮ ᱡᱤᱛᱠᱟᱹᱨᱮᱭᱟ᱾ ᱟᱨ ᱚᱱᱟ ᱫᱚ ᱚᱠᱚᱭᱟᱜ? ᱥᱮᱫᱟᱭ ᱠᱷᱚᱱᱟᱜ ᱟᱵᱚᱣᱟᱜ ᱱᱚᱣᱟ ᱟᱜ ᱥᱟᱨ ᱨᱮᱜᱮ ᱟᱵᱚᱣᱟᱜ ᱡᱤᱣᱤ ᱞᱟᱴᱠᱟᱣ ᱢᱮᱱᱟᱜᱼᱟ᱾ ᱵᱷᱟᱨᱚᱛ ᱫᱤᱥᱚᱢ ᱨᱮ ᱱᱩᱠᱩ ᱵᱷᱟᱨᱚᱛᱤᱭᱚ ᱡᱚᱱᱚᱛᱟ ᱯᱟᱨᱴᱤ ᱦᱚᱸᱵᱚᱱ ᱫᱮᱠᱷᱟᱣ ᱟᱠᱚᱣᱟ, ᱵᱤᱡᱮᱰᱤ ᱠᱚᱦᱚᱸ ᱵᱚᱱ ᱫᱮᱠᱷᱟᱣ ᱟᱠᱚᱣᱟ, ᱟᱨ ᱱᱚᱣᱟ ᱫᱤᱥᱚᱢ ᱦᱚᱸ ᱟᱵᱚᱣᱟᱜ ᱩᱲᱤᱥᱥᱟ ᱯᱚᱱᱚᱛ, ᱪᱮ ᱡᱷᱟᱲᱠᱷᱚᱸᱰ ᱯᱚᱱᱚᱛ, ᱪᱮ ᱵᱮᱝᱜᱚᱞ ᱯᱚᱱᱚᱛ, ᱪᱮ ᱵᱤᱦᱟᱨ ᱯᱚᱱᱚᱛ ᱨᱮ ᱟᱭᱢᱟ ᱟᱹᱨᱤ ᱢᱮᱱᱟᱜ ᱵᱚᱱᱟ᱾ ᱢᱤᱫ ᱫᱤᱱ ᱦᱤᱞᱳᱜ ᱫᱮᱠᱷᱟᱣ ᱟᱠᱚᱣᱟ ᱵᱚᱱ ᱡᱮ ᱱᱚᱣᱟ ᱫᱷᱟᱹᱨᱛᱤ ᱨᱮᱱ ᱢᱩᱞ ᱦᱚᱲ ᱫᱚ ᱟᱞᱮ ᱠᱟᱱ ᱜᱮᱭᱟᱞᱮ, ᱟᱞᱮᱭᱟᱜ ᱦᱚᱸ ᱨᱟᱭᱨᱤᱛ ᱢᱮᱱᱟᱜᱼᱟ, ᱟᱞᱮᱭᱟᱜ ᱦᱚᱸ ᱵᱚᱸᱜᱟ ᱵᱟᱠᱷᱮᱲ ᱢᱮᱱᱟᱜᱼᱟ, ᱟᱞᱮᱭᱟᱜ ᱦᱚᱸ ᱥᱟᱱᱟᱢᱟᱜ ᱢᱮᱱᱟᱜᱼᱟ᱾ ᱟᱨ ᱚᱱᱟᱛᱮ ᱟᱞᱮᱭᱟᱜ ᱦᱚᱸ ᱥᱟᱨᱱᱟ ᱫᱷᱚᱨᱚᱢ ᱠᱳᱰ ᱛᱟᱦᱮᱱ ᱢᱟ, ᱟᱞᱮᱭᱟᱜ ᱦᱚᱸ ᱵᱚᱸᱜᱟ ᱵᱩᱨᱩ ᱨᱮᱭᱟᱜ ᱢᱟᱱ ᱢᱚᱦᱚᱛ ᱛᱟᱦᱮᱱ ᱢᱟ, ᱟᱞᱮᱭᱟᱜ ᱚᱞ ᱪᱤᱠᱤ ᱨᱮᱭᱟᱜ ᱟᱲᱟᱝ, ᱚᱱᱟᱛᱮ ᱯᱨᱟᱭᱢᱟᱨᱤ ᱠᱷᱚᱱᱟᱜ ᱥᱮᱬᱟ ᱫᱷᱟᱹᱨᱤᱡ ᱡᱮᱢᱚᱱ ᱯᱟᱲᱦᱟᱣ ᱦᱩᱭᱩᱜ ᱢᱟ, ᱱᱚᱣᱟ ᱫᱤᱥᱚᱢ ᱨᱮ ᱟᱵᱚᱣᱟᱜ ᱢᱟᱹᱡᱷᱤ ᱟᱠᱷᱲᱟ, ᱯᱟᱨᱜᱟᱱᱟ ᱟᱠᱷᱲᱟ ᱦᱚᱸ ᱡᱮᱢᱚᱱ ᱡᱟᱭᱡᱩᱜᱽ ᱵᱟᱧᱪᱟᱣ ᱛᱟᱦᱮᱱ ᱢᱟ, ᱚᱱᱟ ᱠᱷᱟᱹᱛᱤᱨ ᱛᱮ ᱟᱜ ᱥᱟᱨ ᱪᱷᱟᱯ ᱨᱮ ᱵᱷᱳᱴ ᱯᱮ ᱮᱢᱟ᱾ ᱢᱟ ᱱᱚᱣᱟ ᱠᱟᱛᱷᱟ ᱢᱮᱱ ᱠᱟᱛᱮ ᱤᱧ ᱢᱩᱪᱟᱹᱫ ᱠᱮᱜᱼᱟ᱾ ᱢᱟ ᱡᱚᱛᱚ ᱠᱚ ᱟᱹᱰᱤ ᱟᱹᱰᱤ ᱡᱚᱦᱟᱨ᱾